ᱪᱳᱞᱟ ᱥᱟᱢᱨᱟᱡᱽᱡᱚ ᱠᱷᱚᱱ ᱮᱛᱚᱦᱚᱵ ᱠᱟᱛᱮ ᱟᱭᱢᱟ ᱥᱟᱛᱟᱢ ᱤᱫᱤ ᱠᱟᱛᱮ ᱠᱟᱛᱷᱟᱭ ᱞᱟᱹᱭ ᱠᱮᱫᱟ ᱚᱢᱤᱛ ᱥᱟᱦ᱾ ᱱᱤᱛ ᱵᱚᱱ ᱧᱮᱞ ᱞᱮᱜᱮ ᱠᱷᱮᱞ ᱠᱷᱚᱵᱚᱨ᱾ ᱞᱤᱭᱳᱱᱮᱞ ᱢᱮᱥᱤ ᱠᱨᱤᱥᱴᱤᱭᱟᱱᱳ ᱨᱳᱱᱟᱞᱰᱳ ᱪᱮᱛᱟᱱ ᱨᱮ ᱵᱟᱡᱤ ᱥᱟᱵ ᱨᱮᱱᱟᱜ ᱠᱩᱨᱩᱢᱩᱴᱩᱭ ᱫᱟᱭ ᱥᱳᱣᱫᱤ ᱟᱨᱟᱵᱤᱭᱟ᱾ ᱵᱟᱲᱟᱭ ᱧᱟᱢᱚᱜ ᱠᱟᱱᱟ, 2023 ᱥᱟᱹᱦᱤᱛ ᱢᱩᱫᱽ ᱨᱮᱜᱮ ᱜᱨᱚᱥ ᱰᱚᱢᱮᱥᱴᱤᱠ ᱯᱨᱚᱰᱟᱠᱴ ᱨᱮᱱᱟᱜ 10% ᱴᱩᱨᱤᱡᱚᱢ ᱠᱷᱚᱱ ᱟᱹᱜᱩ ᱨᱮᱱᱟᱜ ᱠᱩᱨᱩᱢᱩᱴᱩ ᱨᱮ ᱢᱮᱱᱟᱜ ᱠᱟᱫᱮᱭᱟ ᱥᱳᱣᱫᱤ ᱟᱨᱟᱵᱤᱭᱟ᱾ ᱟᱨ ᱚᱱᱟ ᱠᱷᱟᱹᱛᱤᱨ ᱛᱮᱜᱮ ᱢᱮᱥᱤ ᱨᱳᱱᱟᱞᱰᱳ ᱞᱮᱠᱟᱱ ᱯᱞᱮᱭᱟᱨ ᱟᱹᱜᱩ ᱠᱟᱛᱮ ᱟᱠᱚᱨᱥᱚᱱ ᱨᱮᱱᱟᱜ ᱠᱮᱱᱫᱨᱚ ᱵᱮᱱᱟᱣ ᱨᱮᱱᱟᱜ ᱠᱩᱨᱩᱢᱩᱴᱩ ᱨᱮ ᱢᱮᱱᱟᱜ ᱠᱟᱫᱮᱭᱟ ᱥᱳᱣᱫᱤ ᱟᱨᱟᱵᱤᱭᱟ᱾ ᱵᱟᱲᱟᱭ ᱧᱟᱢᱚᱜ ᱠᱟᱱᱟ, ᱯᱷᱩᱴᱵᱚᱞ ᱥᱩᱯᱟᱨᱥᱴᱟᱨ ᱞᱤᱭᱳᱱᱮᱞ ᱢᱮᱥᱤ ᱥᱟᱞᱟᱜ ᱥᱮᱨᱢᱟ ᱨᱮ 400 ᱢᱤᱞᱤᱭᱚᱱ ᱰᱚᱞᱟᱨ ᱛᱮᱠᱚ ᱠᱚᱱᱴᱨᱟᱠᱴᱟ ᱥᱳᱣᱫᱤ ᱟᱨᱚᱵ᱾ ᱥᱯᱳᱨᱴᱥ, ᱟᱨᱴ ᱟᱨ ᱢᱤᱭᱩᱡᱤᱠ ᱯᱨᱚᱢᱳᱴ ᱨᱮᱱᱟᱜ ᱠᱩᱨᱩᱢᱩᱴᱩ ᱨᱮ ᱢᱮᱱᱟᱭᱟ ᱥᱳᱣᱫᱤ ᱟᱨᱚᱵ᱾ ᱟᱨ ᱱᱚᱣᱟ ᱠᱚ ᱯᱨᱚᱢᱳᱴ ᱞᱮᱠᱷᱟᱱ ᱜᱮ ᱴᱩᱨᱤᱡᱚᱢ ᱦᱚᱸ ᱟᱹᱰᱤᱜᱟᱱ ᱯᱨᱚᱢᱳᱴ ᱫᱟᱲᱮᱭᱟᱜᱼᱟ ᱥᱳᱣᱫᱤ ᱟᱨᱟᱵᱤᱭᱟ᱾ 2022 ᱥᱟᱹᱦᱤᱛ ᱨᱮ ᱯᱚᱨᱛᱩᱜᱟᱞ ᱨᱮᱱ ᱯᱷᱩᱴᱵᱚᱞ ᱥᱩᱯᱟᱨᱥᱴᱟᱨ ᱠᱨᱤᱥᱴᱤᱭᱟᱱᱳ ᱨᱳᱱᱟᱞᱰᱳ ᱠᱚ ᱦᱟᱛᱟᱣ ᱞᱮᱫᱮᱭᱟ ᱥᱳᱣᱫᱤ ᱟᱨᱟᱵᱤᱭᱟ ᱨᱮᱱ ᱠᱞᱟᱵᱽ ᱟᱞ ᱱᱟᱥᱟᱨ FC 200 million dollar ᱯᱨᱚᱛᱤ ᱥᱮᱨᱢᱟ ᱨᱮ᱾ 2030 ᱯᱷᱤᱯᱟ ᱣᱟᱨᱞᱰ ᱠᱟᱯ ᱦᱳᱥᱴᱤᱝ ᱞᱟᱹᱜᱤᱫ ᱦᱚᱸ ᱡᱚᱭᱮᱱᱴ ᱵᱤᱰᱤᱝ ᱮᱢ ᱟᱠᱟᱫᱟᱭ Saudi Arabia. Formula 1 motor racing ᱦᱚᱸᱠᱚ ᱯᱨᱚᱢᱳᱴ ᱟᱹᱜᱩᱭᱮᱫᱟ᱾ ᱥᱳᱣᱫᱤ ᱟᱨᱟᱵᱤᱭᱟ ᱠᱷᱚᱡᱽ ᱠᱟᱱᱟᱭ 2030 ᱥᱟᱹᱦᱤᱛ ᱨᱮ ᱡᱟᱛᱮ ᱜᱨᱚᱥ ᱰᱚᱢᱮᱥᱴᱤᱠ ᱯᱨᱚᱰᱟᱠᱴ ᱨᱮᱱᱟᱜ 10% ᱦᱤᱡᱩᱜᱼᱟ ᱴᱩᱨᱤᱡᱚᱢ ᱠᱷᱚᱱ᱾ ᱢᱮᱱᱫᱚ ᱟᱸᱥ ᱢᱮᱱᱟᱜ ᱠᱟᱫᱟ ᱥᱮᱨᱢᱟ ᱨᱮ 10 ᱠᱳᱴᱤ ᱫᱚᱨᱥᱚᱱᱟᱨᱛᱷᱤ ᱠᱚ ᱪᱟᱞᱟᱜᱼᱟ ᱚᱱᱟ ᱫᱤᱥᱚᱢ ᱨᱮ᱾ ᱟᱨ ᱱᱚᱣᱟ ᱴᱟᱨᱜᱮᱴ ᱯᱩᱨᱟᱹᱣ ᱞᱟᱹᱜᱤᱫ ᱜᱮ ᱯᱨᱚᱯᱷᱮᱥᱚᱱᱟᱞ ᱥᱯᱳᱨᱴᱥ ᱯᱨᱚᱢᱳᱴ ᱨᱮᱱᱟᱜ ᱠᱩᱨᱩᱢᱩᱴᱩ ᱨᱮ ᱢᱮᱱᱟᱜ ᱠᱟᱫᱮᱭᱟ ᱥᱳᱣᱫᱤ ᱟᱨᱟᱵᱤᱭᱟ᱾ ᱟᱨ ᱚᱱᱟ ᱞᱟᱹᱜᱤᱫ ᱜᱮ ᱠᱨᱤᱥᱴᱤᱭᱟᱱᱳ ᱨᱳᱱᱟᱞᱰᱳ ᱛᱟᱭᱚᱢ ᱱᱤᱛ ᱞᱤᱭᱳᱱᱮᱞ ᱢᱮᱥᱤ ᱦᱚᱸ ᱚᱱᱟ ᱫᱤᱥᱚᱢ ᱨᱮ ᱟᱹᱜᱩ ᱨᱮᱱᱟᱜ ᱠᱩᱨᱩᱢᱩᱴᱩ ᱨᱮ ᱢᱮᱱᱟᱜ ᱠᱟᱫᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾